ᱡᱚᱦᱟᱨ ᱥᱟᱱᱟᱢ ᱠᱚᱜᱮ᱾ ᱱᱤᱥᱪᱚᱭ ᱵᱚᱱ ᱵᱟᱰᱟᱭ ᱟᱠᱟᱫᱟ, ᱱᱤᱛᱚᱜ ᱜᱚᱴᱟ ᱫᱤᱥᱚᱢ ᱨᱮ ᱯᱟᱥᱱᱟᱣ ᱠᱟᱱᱟ ᱢᱤᱫᱴᱮᱱ ᱟᱡᱟᱨ, ᱡᱟᱦᱟᱸ ᱫᱚ ᱠᱳᱵᱷᱤᱰ-19, ᱢᱮᱱᱫᱚ ᱠᱳᱨᱳᱱᱟ ᱵᱷᱟᱭᱨᱟᱥ ᱠᱚ ᱢᱮᱛᱟᱜ ᱠᱟᱱᱟ᱾ ᱛᱚ ᱥᱚᱦᱚᱨ ᱵᱟᱡᱟᱨ ᱠᱚᱨᱮ ᱥᱮ ᱟᱛᱳ ᱠᱚᱨᱮ ᱦᱚᱸ ᱦᱚᱭᱛᱳ ᱱᱚᱣᱟ, ᱢᱟᱱᱮ, ᱡᱚᱛᱚ ᱦᱚᱲ ᱜᱮᱵᱚᱱ ᱵᱟᱰᱟᱭᱟ, ᱠᱤᱱᱛᱩ ᱤᱧ ᱢᱚᱱᱮ ᱠᱮᱫᱟ ᱡᱮ ᱤᱧ ᱯᱟᱦᱴᱟ ᱠᱷᱚᱱ ᱦᱚᱸ ᱱᱚᱣᱟ ᱡᱚᱛᱚ ᱦᱚᱲ ᱴᱷᱮᱱ ᱥᱮᱴᱮᱨ ᱦᱚᱸ ᱤᱧᱟᱹᱜ ᱫᱟᱭᱤᱛᱛᱚ ᱠᱟᱱᱟ᱾ ᱟᱛᱳ ᱠᱚᱨᱮ, ᱴᱚᱴᱷᱟ ᱴᱚᱴᱷᱟ ᱡᱚᱛᱚ ᱴᱷᱮᱱ ᱱᱚᱣᱟ ᱡᱟᱛᱮ ᱥᱮᱴᱮᱨᱚᱜ ᱢᱟ, ᱱᱚᱣᱟ ᱜᱮ ᱟᱨᱫᱟᱥ ᱤᱧ ᱫᱚᱦᱚᱭᱮᱫᱟ᱾ ᱛᱚ ᱠᱳᱨᱳᱱᱟ ᱵᱷᱟᱭᱨᱟᱥ ᱫᱚ ᱪᱮᱫ ᱠᱟᱱᱟ? ᱠᱳᱨᱳᱱᱟ ᱵᱷᱟᱭᱨᱟᱥ ᱫᱚ ᱟᱨ ᱯᱟᱸᱪᱴᱟ ᱨᱳᱜᱽ ᱞᱮᱠᱟᱜᱮ ᱱᱚᱣᱟ ᱦᱚᱸ ᱢᱤᱫᱴᱮᱱ ᱟᱡᱟᱨ ᱠᱟᱱᱟ᱾ ᱟᱨ ᱡᱟᱦᱟᱸ ᱫᱚ ᱥᱚᱝᱠᱨᱚᱢᱚᱠ ᱨᱳᱜᱽ ᱠᱚ ᱢᱮᱛᱟᱜ ᱠᱟᱱᱟ, ᱢᱟᱱᱮ ᱥᱚᱝᱠᱨᱚᱢᱚᱱ ᱨᱳᱜᱽ ᱵᱚᱞᱛᱮ ᱫᱚ ᱟᱹᱰᱤ ᱩᱥᱟᱹᱨᱟ ᱯᱟᱥᱱᱟᱜᱼᱟ, ᱱᱤᱭᱟᱹ ᱫᱚ ᱪᱷᱚᱲᱟᱜᱼᱟ, ᱩᱪᱟᱹᱲᱚᱜᱼᱟ, ᱡᱟᱦᱟᱸ ᱞᱮᱠᱟ ᱠᱟᱛᱮ ᱜᱮ ᱚᱱᱟ ᱫᱚ ᱩᱪᱟᱹᱲᱚᱜᱼᱟ᱾ ᱛᱚ ᱱᱤᱛ ᱫᱷᱟᱹᱵᱤᱡ ᱛᱮ ᱱᱚᱣᱟ ᱵᱷᱟᱨᱚᱛ ᱫᱤᱥᱚᱢ ᱨᱮ 283 ᱡᱚᱱ ᱠᱚ ᱟᱠᱨᱟᱱᱛᱚ ᱟᱠᱟᱱᱟ ᱱᱚᱣᱟ ᱟᱡᱟᱨ ᱨᱮ᱾ ᱟᱨ ᱩᱱᱠᱩ ᱢᱚᱫᱽᱫᱷᱮ ᱨᱮ 23 ᱡᱚᱱ ᱠᱚ ᱢᱚᱡᱽ ᱨᱩᱣᱟᱹᱲ ᱠᱟᱱᱟ ᱠᱚ᱾ ᱟᱨ ᱚᱱᱞᱤ ᱪᱟᱨ ᱡᱚᱱ, ᱢᱟᱱᱮ ᱯᱩᱱ ᱦᱚᱲ ᱠᱚ ᱵᱚᱸᱜᱟ ᱛᱟᱞᱟ ᱟᱠᱟᱱᱟ᱾ ᱛᱚ ᱱᱚᱣᱟ ᱠᱳᱵᱷᱤᱰ-19 ᱥᱮ ᱠᱳᱨᱳᱱᱟ ᱵᱷᱟᱭᱨᱟᱥ ᱡᱮ ᱦᱩᱭ ᱟᱠᱟᱱᱟ, ᱚᱱᱟ ᱪᱮᱠᱟᱛᱮ ᱵᱚᱱ ᱵᱩᱡᱷᱟᱹᱣᱟ? ᱢᱟᱱᱮ ᱥᱤᱢᱴᱚᱢᱥ ᱟᱨᱠᱤ, ᱠᱷᱩᱜ, ᱨᱩᱣᱟᱹ, ᱵᱚᱦᱚᱜ ᱦᱟᱹᱥᱩ, ᱟᱨ ᱢᱮᱱᱞᱤ ᱦᱚᱴᱚᱜ ᱦᱟᱹᱥᱩ, ᱢᱟᱱᱮ ᱦᱚᱴᱚᱜ ᱦᱟᱹᱥᱩ ᱛᱟᱦᱮᱱᱟ, ᱟᱨ ᱥᱚᱨᱫᱤ ᱠᱟᱥᱤ ᱠᱷᱩᱜ ᱠᱚ, ᱱᱚᱣᱟ ᱠᱚ ᱛᱟᱦᱮᱱᱟ᱾ ᱦᱚᱴᱚᱜ ᱦᱟᱹᱥᱩ ᱪᱮᱫᱟᱜ ᱦᱩᱭᱩᱜᱼᱟ? ᱠᱳᱨᱳᱱᱟ ᱵᱷᱟᱭᱨᱟᱥ ᱩᱱᱠᱩ ᱞᱟᱦᱟᱨᱮ ᱦᱚᱴᱚᱜ ᱨᱮᱠᱚ ᱮᱴᱮᱠᱟ᱾ ᱛᱚ ᱦᱚᱴᱚᱜ ᱨᱮᱠᱚ 3 ᱠᱤ 4 ᱫᱤᱱ ᱠᱚ ᱛᱟᱦᱮᱱᱟ᱾ ᱫᱤᱭᱮ ᱚᱸᱰᱮ ᱠᱷᱚᱡ ᱮᱠᱫᱚᱢ ᱰᱟᱭᱨᱮᱠᱴ ᱞᱟᱝᱥ ᱨᱮᱠᱚ ᱪᱟᱞᱟᱜᱼᱟ, ᱢᱟᱱᱮ ᱯᱷᱩᱥᱯᱷᱩᱥ ᱨᱮᱠᱚ ᱪᱟᱞᱟᱜᱼᱟ᱾ ᱟᱨ ᱛᱟᱨᱯᱚᱨ ᱜᱚᱴᱟ ᱦᱚᱲᱢᱚ ᱨᱮᱠᱚ ᱯᱟᱥᱱᱟᱜᱼᱟ, ᱚᱱᱠᱟ ᱠᱟᱛᱮ ᱟᱡᱟᱨ ᱮᱦᱚᱵᱚᱜᱼᱟ᱾ ᱛᱚ ᱱᱤᱭᱟᱹ ᱠᱚ ᱥᱤᱢᱴᱚᱢᱥ ᱡᱩᱫᱤ ᱵᱚᱱ ᱟᱹᱭᱠᱟᱹᱣ ᱞᱮᱠᱷᱟᱡ, ᱵᱩᱡᱷᱟᱹᱣ ᱞᱮᱠᱷᱟᱡ, ᱚᱵᱚᱥᱥᱳᱭ ᱰᱚᱠᱴᱚᱨ ᱨᱮᱭᱟᱜ, ᱢᱟᱱᱮ ᱰᱟᱠᱛᱟᱨᱟᱜ ᱯᱚᱨᱟᱢᱚᱨᱥᱚ ᱫᱚᱨᱠᱟᱨᱟ᱾ ᱛᱚ ᱱᱚᱣᱟ ᱠᱚ ᱥᱤᱢᱴᱚᱢᱥ ᱥᱚᱫᱚᱨ ᱞᱮᱱᱠᱷᱟᱱ ᱥᱮ ᱟᱹᱭᱠᱟᱹᱣ ᱞᱮᱱᱠᱷᱟᱱ, ᱯᱷᱟᱨᱥᱴ ᱰᱚᱠᱴᱚᱨ ᱴᱷᱮᱱ ᱵᱚᱱ ᱪᱟᱞᱟᱜᱼᱟ, ᱰᱚᱠᱴᱚᱨᱟᱜ ᱯᱚᱨᱟᱢᱚᱨᱥᱚ ᱵᱚᱱ ᱦᱟᱛᱟᱣᱟ᱾ ᱟᱨ ᱚᱱᱟ ᱥᱟᱶ ᱛᱤ ᱡᱟᱸᱜᱟ ᱢᱚᱡᱽ ᱛᱮᱵᱚᱱ ᱟᱹᱨᱩᱵᱚᱜᱼᱟ ᱥᱟᱵᱚᱱ ᱛᱮ ᱥᱮ ᱥᱟᱯᱷᱟ ᱫᱟᱜ ᱛᱮ᱾ ᱥᱟᱵᱚᱱ ᱛᱮ ᱦᱩᱭ ᱞᱮᱠᱷᱟᱱ ᱫᱚ ᱟᱹᱰᱤ ᱵᱷᱟᱜᱤ᱾ ᱛᱚ ᱳᱭ ᱥᱟᱵᱚᱱ ᱟᱨ ᱥᱟᱯᱷᱟ ᱫᱟᱜ ᱛᱮ ᱢᱚᱡᱽ ᱛᱮᱵᱚᱱ ᱟᱹᱨᱩᱵ ᱥᱟᱯᱷᱟᱜᱼᱟ, ᱠᱤᱪᱨᱤᱡ ᱠᱚ, ᱥᱟᱹᱲᱤ ᱥᱮ ᱦᱚᱨᱚᱜ ᱟᱜ ᱠᱚ ᱡᱚᱛᱚ ᱥᱟᱯᱷᱟ ᱥᱟᱹᱯᱷᱤ ᱥᱮ ᱚᱲᱟᱜ ᱫᱩᱣᱟᱹᱨ ᱠᱚ ᱥᱟᱯᱷᱟ ᱥᱟᱹᱯᱷᱤ ᱫᱚᱦᱚᱭ ᱦᱩᱭᱩᱜᱼᱟ᱾ ᱟᱨ ᱰᱮᱞᱤ ᱫᱟᱜ ᱰᱷᱮᱨ ᱧᱩᱭ ᱦᱩᱭᱩᱜᱼᱟ᱾ ᱟᱨ ᱡᱟᱦᱟᱸᱭᱟᱜ ᱡᱩᱫᱤ ᱦᱚᱴᱚᱜ ᱦᱟᱹᱥᱩ ᱛᱟᱦᱮᱱ ᱠᱷᱟᱡ, ᱩᱱᱠᱩ ᱫᱚ ᱛᱷᱚᱲᱟ ᱞᱚᱞᱚ ᱫᱟᱜ, ᱵᱩᱞᱩᱝ ᱢᱮᱥᱟᱞ ᱠᱟᱛᱮ ᱛᱷᱚᱲᱟ ᱞᱚᱞᱚ ᱫᱟᱜ ᱧᱩ ᱞᱮᱠᱷᱟᱱ ᱫᱚ ᱟᱹᱰᱤ ᱵᱷᱟᱜᱮ ᱦᱩᱭᱩᱜᱼᱟ᱾ ᱵᱷᱟᱭᱨᱟᱥ ᱠᱚ ᱛᱟᱦᱮᱱᱟᱠᱚ ᱦᱚᱴᱚᱜ ᱨᱮ, ᱩᱱᱠᱩ ᱫᱚᱠᱚ ᱢᱟᱱᱮ ᱱᱚᱥᱴᱚᱜᱼᱟ, ᱜᱚᱡᱚᱜ ᱟᱠᱚ᱾ ᱟᱨ ᱡᱟᱦᱟᱱᱟᱜ ᱥᱮᱯᱴᱤ, ᱚᱲᱟᱜ ᱠᱷᱚᱡ ᱩᱰᱩᱝᱚᱜ ᱦᱚᱸ ᱱᱤᱭᱟᱹ ᱠᱚᱫᱤᱱ ᱫᱚ ᱮᱠᱫᱚᱢ 31ᱥᱮ ᱢᱟᱨᱪ ᱫᱷᱟᱹᱵᱤᱡ, ᱱᱚᱣᱟ ᱫᱚ ᱥᱚᱨᱠᱟᱨ ᱜᱮᱭ ᱱᱤᱨᱫᱮᱥ ᱟᱠᱟᱫᱟ ᱡᱮ 31ᱥᱮ ᱢᱟᱨᱪ ᱫᱷᱟᱹᱵᱤᱡ ᱚᱲᱟᱜ ᱠᱷᱚᱡ ᱩᱰᱩᱝᱚᱜ, ᱢᱟᱱᱮ ᱵᱟᱝ ᱩᱰᱩᱝ ᱞᱮᱠᱷᱟᱱ ᱵᱷᱟᱜᱮ ᱦᱩᱭᱩᱜᱼᱟ, ᱢᱟᱱᱮ ᱮᱢᱟᱨᱡᱮᱱᱥᱤ ᱪᱷᱟᱲᱟ᱾ ᱟᱨ ᱥᱠᱩᱞ, ᱠᱚᱞᱮᱡᱽ, ᱦᱳᱴᱮᱞ ᱥᱮ ᱚᱱᱠᱟ ᱡᱟᱦᱟᱱᱟᱜ, ᱡᱟᱦᱟᱸ ᱴᱷᱮᱡ ᱦᱚᱲ ᱟᱹᱰᱤ ᱠᱚ, ᱢᱟᱱᱮ ᱦᱚᱲ ᱜᱮᱫᱟᱨᱤᱝ ᱛᱟᱦᱮᱱᱟᱠᱚ, ᱚᱱᱟ ᱠᱚᱫᱚ ᱵᱚᱱᱫᱚ ᱨᱮᱭᱟᱜ ᱱᱤᱨᱫᱮᱥ ᱠᱚ ᱮᱢ ᱠᱟᱫᱟ᱾ ᱤᱵᱷᱮᱱ HS ᱯᱚᱨᱤᱠᱠᱷᱟ ᱦᱚᱸ, ᱢᱟᱱᱮ 11 12 ᱵᱟᱱᱟᱨ ᱯᱚᱨᱤᱠᱠᱷᱟ ᱦᱚᱸ 15 ᱮᱯᱨᱤᱞ ᱫᱷᱟᱹᱵᱤᱡ ᱛᱷᱤᱨ ᱦᱟᱛᱟᱲ ᱟᱠᱟᱱᱟ ᱱᱤᱛ ᱫᱷᱟᱹᱵᱤᱡ ᱛᱮ᱾ ᱛᱚ ᱟᱵᱚ ᱦᱚᱲ ᱦᱚᱸ, ᱢᱟᱱᱮ ᱟᱛᱳ ᱠᱚᱨᱮ ᱦᱚᱸ ᱡᱟᱦᱟᱸ ᱴᱷᱮᱡ ᱰᱷᱮᱨ ᱦᱚᱲ ᱠᱚ ᱜᱮᱫᱟᱨᱤᱝᱚᱜᱼᱟ ᱠᱚ, ᱟᱭᱢᱟ ᱦᱚᱲ ᱠᱚ ᱛᱟᱦᱮᱱᱟ, ᱥᱮ ᱢᱮᱞᱟ, ᱠᱷᱮᱞᱟ, ᱦᱟᱹᱴᱤᱭᱟᱹ ᱠᱚ, ᱱᱚᱣᱟ ᱠᱚ ᱡᱚᱛᱚᱴᱟ ᱵᱚᱱ ᱫᱟᱲᱮᱭᱟᱜᱼᱟ ᱮᱲᱟᱣ ᱤᱫᱤᱭᱟᱵᱚᱱ, ᱢᱟᱱᱮ ᱵᱚᱱ ᱮᱵᱷᱚᱭᱮᱰ ᱢᱟ, ᱡᱚᱛᱚᱴᱟ ᱵᱚᱱ ᱫᱟᱲᱮᱭᱟᱜᱼᱟ ᱮᱵᱷᱚᱭᱮᱰ ᱢᱟᱵᱚᱱ᱾ ᱟᱨ ᱡᱟᱦᱟᱸᱭ ᱟᱵᱚ ᱵᱚᱭᱦᱟ ᱢᱤᱥᱤ ᱠᱚ ᱱᱚᱣᱟ ᱠᱷᱚᱱ, ᱱᱚᱣᱟ ᱥᱴᱮᱴ ᱵᱟᱦᱮᱨ ᱨᱮᱵᱚᱱ ᱪᱟᱞᱟᱣ ᱟᱠᱟᱱᱟ ᱠᱟᱹᱢᱤ ᱠᱟᱠᱷᱱᱟᱜ ᱛᱮ, ᱥᱮ ᱱᱚᱣᱟ ᱫᱤᱥᱚᱢ ᱵᱟᱦᱨᱮ ᱨᱮᱵᱚᱱ ᱪᱟᱞᱟᱣ ᱟᱠᱟᱱᱟ, ᱟᱨ ᱱᱤᱛᱚᱜ ᱡᱟᱦᱟᱸᱭ ᱵᱚᱱ ᱨᱩᱣᱟᱹᱲ ᱦᱮᱡ ᱟᱠᱟᱱᱟ, ᱩᱱᱠᱩᱣᱟᱜ ᱢᱟᱱᱮ ᱢᱤᱫᱴᱮᱱ ᱫᱟᱭᱤᱛᱛᱚ ᱠᱟᱱᱟ ᱡᱮ ᱪᱮᱠᱟᱯ, ᱱᱚᱣᱟ ᱠᱳᱨᱳᱱᱟ ᱵᱷᱟᱭᱨᱟᱥ ᱩᱱᱤ ᱟᱠᱨᱟᱱᱛᱚ ᱢᱮᱱᱟᱭᱟ ᱥᱮ ᱵᱟᱝ, ᱱᱚᱣᱟ ᱪᱮᱠᱟᱯ ᱟᱹᱰᱤ ᱟᱸᱴ ᱞᱟᱹᱠᱛᱤ ᱠᱟᱱᱟ᱾ ᱚᱱᱟ ᱪᱮᱠᱟᱯ ᱞᱮᱠᱷᱟᱱ ᱢᱟᱱᱮ ᱥᱟᱵᱚᱜᱼᱟ ᱩᱱᱤ ᱱᱚᱨᱢᱟᱞ ᱜᱮᱭᱟᱭ ᱥᱮ ᱟᱠᱨᱟᱱᱛᱚ ᱜᱮᱭᱟᱭ, ᱚᱱᱟᱛᱮ ᱩᱱᱤᱭᱟᱜ ᱦᱚᱸ ᱵᱷᱟᱜᱮ ᱦᱩᱭᱩᱜᱼᱟ, ᱩᱱᱤᱭᱟᱜ ᱯᱷᱮᱢᱮᱞᱤᱭᱟᱜ ᱦᱚᱸ ᱵᱷᱟᱜᱮ, ᱟᱨ ᱟᱛᱳ ᱟᱨ ᱢᱟᱱᱮ ᱡᱚᱛᱚ ᱦᱚᱲ ᱜᱮ ᱢᱟᱱᱮ ᱱᱚᱨᱢᱟᱞ ᱠᱚ ᱛᱟᱦᱮᱱᱟ, ᱜᱚᱴᱟ ᱫᱤᱥᱚᱢ ᱨᱮᱭᱟᱜ ᱵᱷᱟᱜᱮ ᱦᱩᱭᱩᱜᱼᱟ᱾ ᱛᱚ ᱚᱱᱟᱛᱮ ᱩᱱᱠᱩᱣᱟᱜ ᱱᱚᱣᱟ ᱫᱚ ᱢᱤᱫᱴᱮᱱ ᱢᱟᱱᱮ ᱫᱟᱭᱤᱛᱛᱚ ᱠᱟᱱᱟ, ᱪᱮᱠᱟᱯ ᱢᱟ ᱯᱷᱨᱤ ᱜᱮ, ᱛᱚ ᱪᱮᱠᱟᱯ ᱞᱮᱱᱠᱷᱟᱱ ᱟᱹᱰᱤ ᱱᱟᱯᱟᱭ ᱦᱩᱭᱩᱜᱼᱟ᱾ ᱛᱚ ᱵᱚᱛᱚᱨᱚᱜ ᱨᱮᱭᱟᱜ ᱫᱚ ᱪᱮᱫ ᱜᱮ ᱵᱟᱹᱱᱩᱜᱼᱟ, ᱱᱚᱣᱟ ᱨᱩᱣᱟᱹ ᱫᱚ ᱡᱟᱦᱟᱸ ᱪᱷᱚᱲᱟᱜ ᱠᱟᱱᱟ ᱟᱨᱠᱤ, ᱩᱪᱟᱹᱲᱚᱜ ᱠᱟᱱᱟ, ᱱᱚᱣᱟ ᱜᱮ ᱵᱚᱛᱚᱨ ᱫᱚ᱾ ᱢᱟᱱᱮ ᱢᱤᱫ ᱥᱟᱶᱛᱮ ᱟᱭᱢᱟ ᱦᱚᱲ ᱡᱩᱫᱤ ᱱᱚᱣᱟ ᱨᱩᱣᱟᱹ ᱨᱮᱵᱚᱱ ᱟᱠᱨᱟᱱᱛᱚᱜᱼᱟ, ᱛᱟᱦᱚᱞᱮ ᱠᱤᱱᱛᱩ ᱢᱟᱱᱮ ᱴᱨᱤᱴᱢᱮᱱᱴ ᱨᱮᱭᱟᱜ ᱯᱨᱚᱵᱞᱮᱢ ᱦᱩᱭ ᱫᱟᱲᱮᱭᱟᱜᱼᱟ᱾ ᱚᱱᱟᱜᱮ᱾ ᱟᱨ ᱤᱧ ᱡᱟᱦᱟᱸ ᱠᱚᱧ ᱢᱮᱱ ᱠᱮᱫ, ᱱᱚᱣᱟ ᱠᱚ ᱥᱟᱵᱫᱷᱟᱱᱚᱛᱟ ᱚᱵᱚᱞᱚᱢᱵᱚᱱ ᱞᱮᱠᱷᱟᱡ ᱚᱵᱚᱥᱥᱳᱭ ᱱᱚᱣᱟ ᱨᱩᱣᱟᱹ ᱵᱚᱱ ᱮᱵᱷᱚᱭᱮᱰ ᱫᱟᱲᱮᱭᱟᱜᱼᱟ᱾ ᱛᱚ ᱴᱷᱤᱠ ᱜᱮᱭᱟ, ᱱᱤᱭᱟᱹ ᱵᱷᱤᱰᱤᱭᱳ ᱥᱟᱱᱟᱢ ᱦᱚᱲ ᱴᱷᱮᱱ ᱟᱭᱢᱟ ᱟᱭᱢᱟ ᱵᱚᱱ ᱥᱮᱭᱟᱨ ᱢᱟ, ᱡᱟᱛᱮ ᱡᱚᱛᱚ ᱦᱚᱲ ᱴᱷᱮᱱ